ᱦᱩᱰᱤᱧ ᱦᱩᱰᱤᱧ ᱜᱤᱫᱽᱨᱟᱹ ᱛᱤᱧ, ᱢᱮᱱᱠᱷᱟᱱ ᱥᱟᱡᱟᱣ ᱠᱚᱫᱚ ᱥᱮᱬᱟ ᱦᱚᱲ ᱞᱮᱠᱟᱜᱮ ᱥᱟᱡᱟᱜᱼᱟᱭ᱾ ᱡᱟᱦᱟᱸ ᱨᱮ ᱱᱮᱞ ᱯᱟᱞᱤᱥ ᱠᱚ, ᱯᱟᱣᱰᱟᱨ ᱠᱚ, ᱴᱤᱠᱞᱤ ᱠᱚ, ᱠᱟᱡᱚᱞ ᱠᱚ, ᱡᱚᱛᱚᱱᱟᱜ ᱮ ᱧᱟᱢ ᱟᱠᱟᱫ ᱠᱷᱟᱱ ᱜᱮ ᱯᱩᱨᱟᱹ ᱥᱟᱡᱟᱣ ᱮ ᱪᱷᱩᱴᱟᱹᱜᱼᱟᱭ᱾ ᱛᱚ ᱛᱮᱦᱮᱧ ᱦᱚᱸ ᱱᱮᱞ ᱯᱟᱞᱤᱥ ᱮ ᱞᱟᱜᱟᱣ ᱡᱚᱝ ᱠᱟᱱ ᱛᱟᱦᱮᱱ, ᱟᱫᱚᱧ ᱢᱮᱛᱟᱭ ᱠᱟᱱᱟ, "ᱫᱮ ᱤᱧᱤᱧ ᱞᱟᱜᱟᱣᱟ", ᱜᱷᱟᱱᱮ ᱜᱮ ᱵᱷᱮᱡᱟ ᱠᱤᱫᱤᱧᱟ, "ᱵᱟᱝᱟ ᱵᱟᱝᱟ, ᱟᱢ ᱫᱚ ᱟᱞᱚᱢ ᱞᱟᱜᱟᱣᱟ, ᱤᱧ ᱛᱮᱜᱤᱧ ᱞᱟᱜᱟᱣ ᱡᱚᱝᱟ᱾" ᱤᱱᱟᱹ ᱯᱚᱨᱮ ᱩᱢ ᱵᱟᱲᱟ ᱠᱟᱛᱮᱧ ᱡᱟᱹᱯᱤᱫ ᱦᱚᱪᱚ ᱠᱟᱫᱮᱭᱟ᱾ ᱟᱫᱚ ᱟᱡ ᱡᱟᱹᱯᱤᱫ ᱵᱟᱲᱟ ᱠᱟᱛᱮ ᱰᱟᱹᱝᱨᱤ ᱛᱚᱞ ᱨᱮᱜᱮ ᱞᱮ ᱫᱚᱦᱚ ᱠᱟᱜ ᱠᱤᱱᱟ, ᱛᱚ ᱩᱱᱠᱩ ᱵᱩᱥᱩᱵ ᱠᱚ ᱟᱨ ᱫᱟᱜ ᱠᱚ ᱠᱟᱹᱡ ᱤᱧ ᱮᱢ ᱵᱟᱲᱟ ᱟᱫ ᱠᱚᱣᱟ᱾ ᱟᱨ ᱱᱚᱣᱟ ᱢᱟᱲᱟᱭ ᱢᱟᱲᱟᱭ ᱥᱤᱛᱩᱝ ᱨᱮ ᱯᱩᱬᱤ ᱛᱚᱲᱟ ᱟᱠᱟᱫ ᱠᱚ ᱥᱤᱛᱩᱝ ᱦᱩᱲᱩ ᱪᱟᱥ ᱞᱟᱹᱜᱤᱫ, ᱛᱚ ᱚᱱᱟ ᱪᱤᱠᱟᱹ ᱵᱟᱝ ᱟᱲᱟᱜ ᱦᱩᱭᱩᱜ ᱠᱟᱱᱟ, ᱚᱲᱟᱜ ᱨᱮᱜᱮ ᱛᱚᱞ ᱟᱛᱮ ᱫᱚᱦᱚ ᱦᱩᱭᱩᱜ ᱠᱟᱱᱟ᱾ ᱵᱩᱥᱩᱵ ᱠᱚ ᱫᱟᱜ ᱠᱚ ᱵᱟᱢ ᱮᱢᱟ ᱠᱚ ᱠᱷᱟᱱ ᱩᱱᱠᱩ ᱛᱚᱞ ᱰᱟᱹᱝᱨᱤ ᱫᱚ ᱚᱠᱟ ᱨᱮᱠᱚ ᱧᱟᱢᱟ? ᱛᱚ ᱩᱱᱠᱩ ᱠᱚ ᱧᱩ ᱞᱟᱹᱜᱤᱫ ᱫᱟᱜ ᱤᱧ ᱮᱢ ᱵᱟᱲᱟ ᱟᱫ ᱠᱚᱣᱟ᱾ ᱦᱮᱡ ᱠᱟᱛᱮᱧ ᱧᱮᱞ ᱠᱮᱫᱼᱟ ᱫᱚ ᱯᱩᱥᱤ ᱡᱟᱹᱯᱤᱫ ᱟᱠᱟᱫ ᱟᱭ ᱟᱭᱳᱣᱟᱜ ᱯᱟᱨᱠᱚᱢ ᱞᱟᱛᱟᱨ ᱨᱮ, ᱟᱨ ᱵᱤᱴᱤ ᱫᱚ ᱵᱮᱨᱮᱫ ᱟᱠᱟᱱ ᱛᱮ ᱤᱱᱟᱹᱜ ᱛᱮ ᱫᱟᱠᱟ ᱩᱛᱩ ᱪᱚᱸᱫᱟᱭ ᱪᱷᱩᱴᱟᱹᱣ ᱠᱟᱱᱟ, ᱢᱟᱱᱮ ᱵᱟᱹᱞᱤ ᱨᱮᱱᱟᱜ ᱫᱟᱠᱟ ᱩᱛᱩ ᱪᱚᱸᱫᱟᱭᱮᱫᱼᱟ᱾ ᱛᱚ ᱞᱟᱹᱭᱟᱠᱚ ᱜᱤᱫᱽᱨᱟᱹ ᱫᱚ ᱟᱭᱳ ᱡᱟᱦᱟᱸᱭ ᱧᱮᱞ ᱢᱮᱭᱟ ᱟᱡ ᱦᱚᱸ ᱚᱱᱟᱭ ᱠᱚᱨᱟᱭ, ᱟᱨ ᱟᱡ ᱦᱚᱸ ᱚᱱᱠᱟ ᱜᱮ ᱤᱧ ᱯᱟᱸᱡᱟ ᱯᱟᱸᱡᱟ ᱛᱮ ᱟᱡᱚᱣᱟᱹᱧ ᱠᱟᱱᱟᱭ᱾ ᱢᱤᱫᱴᱟᱝ ᱟᱹᱲᱤᱥ ᱠᱟᱹᱦᱤᱥ ᱢᱚᱱᱮ ᱫᱚ ᱨᱟᱹᱥᱠᱟᱹ ᱫᱚ ᱱᱩᱠᱩ ᱜᱤᱫᱽᱨᱟᱹ ᱜᱮᱠᱚ ᱟᱹᱜᱩᱣᱟᱜ ᱛᱟᱢᱟ᱾ ᱟᱠᱚᱣᱟᱜ ᱱᱚᱣᱟ ᱠᱟᱹᱴᱤᱡ ᱠᱟᱹᱴᱤᱡ ᱮᱱᱮᱡ ᱡᱚᱝ ᱠᱷᱮᱞ ᱛᱮᱜᱮ ᱟᱢᱟᱜ ᱢᱚᱱᱮ ᱠᱚᱦᱚᱸ ᱠᱚ ᱡᱤᱭᱟᱹᱲᱟᱠᱚ᱾ ᱛᱚ ᱢᱤᱫᱴᱟᱝ ᱚᱲᱟᱜ ᱨᱮᱱᱟᱜ ᱪᱟᱹᱨᱤ ᱠᱟᱱᱛᱷ ᱵᱷᱤᱛᱤᱨ ᱨᱮ ᱫᱩᱲᱩᱵ ᱠᱟᱛᱮ ᱰᱤᱯᱨᱮᱥᱚᱱ ᱠᱚᱨᱮ ᱵᱟᱠᱚ ᱦᱮᱡ ᱦᱚᱪᱚᱣᱟᱢᱟ ᱠᱚ᱾ ᱱᱩᱠᱩ ᱮᱠᱴᱤᱵᱷᱤᱴᱤ ᱛᱮᱜᱮ ᱟᱢ ᱯᱩᱨᱟᱹ